ᱛᱚ ᱥᱚᱨᱚᱥᱚᱛᱤ ᱮᱛᱚ ᱪᱟᱸᱜᱟ, ᱮᱛᱚ ᱡᱷᱟᱠᱟᱥ ᱪᱮᱦᱨᱟ ᱛᱟᱦᱮᱸ ᱠᱟᱱ ᱛᱟᱭᱟ ᱡᱮ ᱵᱨᱚᱦᱢᱟ ᱜᱮ ᱟᱵᱟᱨᱮ ᱯᱷᱮᱫᱟ ᱩᱛᱟᱹᱨ ᱞᱮᱱᱟ᱾ ᱞᱟᱥᱴ ᱨᱮ ᱥᱤᱠᱟᱨ ᱦᱩᱭᱮᱱ ᱛᱟᱭᱟ ᱥᱮ ᱢᱟᱱᱟᱣ ᱵᱟᱛᱟᱣ ᱦᱩᱭᱮᱱ ᱛᱟᱭᱟ ᱟᱡ ᱵᱟᱵᱟ ᱥᱟᱛᱮ ᱵᱟᱯᱞᱟᱜ ᱞᱟᱹᱜᱤᱫ ᱥᱮ ᱥᱟᱨᱤᱨᱤᱠ ᱥᱚᱢᱯᱚᱨᱠᱚᱭ ᱞᱟᱹᱜᱤᱫ᱾ ᱩᱱᱤ ᱫᱚᱭ ᱦᱩᱭᱩᱜ ᱠᱟᱱᱟ ᱚᱠᱚᱭ? ᱥᱚᱨᱚᱥᱚᱛᱤ, ᱡᱟᱦᱟᱸᱭ ᱫᱚ ᱟᱵᱚ ᱵᱤᱫᱽᱫᱟ ᱫᱮᱵᱤ ᱢᱮᱱᱛᱮᱵᱚᱱ᱾ ᱟᱫᱚᱢ ᱠᱚᱫᱚ ᱵᱟᱵᱲᱮ ᱫᱤᱭᱮ ᱠᱚ ᱯᱩᱡᱟᱹᱭᱮᱫ ᱠᱚᱣᱟ, ᱚᱱᱟ ᱦᱚᱸ ᱥᱚᱝᱥᱠᱨᱤᱛ ᱡᱮᱴᱟ ᱟᱠᱚᱣᱟᱜ ᱢᱚᱱᱛᱨᱚ ᱦᱮᱱᱟᱜ ᱟᱠᱟᱫ, ᱚᱱᱟ ᱢᱟᱫᱽᱫᱷᱚᱢ ᱛᱮ ᱥᱮ ᱩᱱᱠᱩᱣᱟᱜ ᱨᱤᱛᱤ ᱱᱤᱛᱤ ᱛᱮ᱾ ᱟᱫᱚᱢ ᱠᱚᱫᱚ ᱟᱵᱟᱨ ᱢᱤᱫ ᱫᱷᱟᱯ ᱞᱟᱦᱟ ᱠᱟᱛᱮ, ᱢᱤᱫ ᱫᱷᱚᱢ ᱞᱟᱦᱟ ᱠᱟᱛᱮ ᱟᱵᱚ ᱥᱟᱱᱛᱟᱲ ᱛᱮᱠᱚ ᱯᱩᱡᱟᱹᱭᱮᱫ, ᱥᱟᱱᱛᱟᱲᱟᱜ ᱵᱟᱠᱷᱮᱲ ᱛᱟᱞᱟᱛᱮ ᱥᱮ ᱥᱟᱱᱛᱟᱲ ᱜᱮᱠᱚ ᱯᱩᱡᱟᱹᱭᱮᱫᱟ᱾ ᱡᱟᱦᱟᱸᱭ ᱫᱚ ᱟᱡ ᱵᱟᱵᱟ ᱥᱟᱶ ᱵᱟᱹᱲᱤᱡ ᱥᱟᱹᱜᱟᱹᱭ ᱮ ᱫᱚᱦᱚᱭᱟ, ᱩᱱᱤ ᱠᱩᱲᱤ ᱟᱵᱚ ᱥᱟᱱᱛᱟᱲ ᱥᱚᱢᱟᱡᱽ ᱞᱮᱠᱟ ᱛᱮᱫᱚ ᱪᱤᱞᱤ ᱠᱚ ᱢᱮᱛᱟᱭᱟ, ᱵᱟᱲᱟᱭ ᱜᱮᱭᱟ ᱯᱮ ᱛᱚ? ᱥᱮ ᱚᱠᱚᱭ ᱯᱮ ᱯᱩᱡᱟᱹᱣᱟᱭ ᱠᱟᱱᱟ, ᱵᱩᱡᱽ ᱫᱟᱲᱮᱭᱟᱜ ᱠᱟᱱ ᱜᱮᱭᱟ ᱯᱮ ᱛᱚ? Welcome back to Santhali Thought. ᱢᱚᱛᱥᱚ ᱯᱩᱨᱟᱱ ᱚᱱᱩᱥᱟᱨ ᱛᱮ ᱥᱮ ᱯᱩᱨᱟᱱ ᱚᱱᱩᱥᱟᱨ ᱛᱮ ᱦᱤᱱᱫᱩ ᱠᱚᱣᱟᱜ ᱡᱮᱴᱟ ᱫᱷᱚᱨᱢᱚ ᱜᱨᱚᱱᱛᱷᱚ ᱦᱮᱱᱟᱜ ᱟᱠᱟᱫ, ᱯᱩᱨᱟᱱ ᱠᱟᱹᱦᱱᱤ ᱥᱮ ᱯᱩᱨᱟᱱ, ᱱᱚᱣᱟ ᱢᱚᱫᱽᱫᱷᱮ ᱨᱮᱦᱚᱸ ᱟᱭᱢᱟ ᱨᱚᱠᱚᱢ ᱯᱩᱨᱟᱱ ᱨᱮᱦᱚᱸ ᱟᱭᱢᱟ ᱵᱷᱟᱜᱽ ᱦᱮᱱᱟᱜ ᱟᱠᱟᱫ ᱛᱟᱠᱚᱣᱟ, ᱢᱚᱛᱥᱚ ᱯᱩᱨᱟᱱ, ᱥᱤᱵᱚ ᱯᱩᱨᱟᱱ, ᱵᱤᱥᱱᱩ ᱯᱩᱨᱟᱱ, ᱚᱱᱠᱟ ᱟᱭᱢᱟ ᱵᱷᱟᱜᱽ ᱦᱮᱱᱟᱜ ᱟᱠᱟᱫ ᱛᱟᱠᱚᱣᱟ᱾ ᱛᱚ ᱟᱫᱚ ᱚᱱᱟ ᱯᱩᱨᱟᱱ ᱨᱮᱱᱟᱜ ᱜᱮ ᱢᱤᱫᱴᱮᱱ ᱵᱷᱟᱜᱽ ᱦᱮᱱᱟᱜ ᱟᱠᱟᱫ ᱛᱟᱠᱚᱣᱟ ᱢᱚᱛᱥᱚ ᱯᱩᱨᱟᱱ᱾ ᱚᱱᱟ ᱢᱚᱛᱥᱚ ᱯᱩᱨᱟᱱ ᱞᱮᱠᱟᱛᱮ ᱵᱨᱚᱦᱢᱟ ᱫᱚᱭ ᱦᱩᱭᱩᱜ ᱠᱟᱱᱟ ᱥᱚᱨᱚᱥᱚᱛᱤ ᱟᱡ ᱵᱟᱵᱟ᱾ ᱢᱟᱱᱮ ᱵᱨᱚᱦᱢᱟ ᱫᱚ ᱥᱨᱤᱥᱴᱤᱠᱚᱨᱛᱟ ᱠᱟᱱᱟᱭ, ᱩᱱᱤ ᱜᱮ ᱡᱟᱱᱟᱢ ᱞᱮᱫᱮᱭᱟ ᱥᱮ ᱡᱚᱱᱢᱚ ᱞᱮᱫᱮᱭᱟ ᱥᱚᱨᱚᱥᱚᱛᱤ ᱫᱚ᱾ ᱛᱚ ᱥᱚᱨᱚᱥᱚᱛᱤ ᱮᱛᱚ ᱪᱟᱸᱜᱟ, ᱮᱛᱚ ᱡᱷᱟᱠᱟᱥ ᱪᱮᱦᱨᱟ ᱛᱟᱦᱮᱸ ᱠᱟᱱ ᱛᱟᱭᱟ ᱡᱮ ᱵᱨᱚᱦᱢᱟ ᱜᱮ ᱟᱵᱟᱨᱮ ᱯᱷᱮᱫᱟ ᱩᱛᱟᱹᱨ ᱞᱮᱱᱟ᱾ ᱢᱟᱱᱮ ᱩᱱᱤᱭᱟᱜ ᱨᱩᱯ ᱛᱮ ᱮᱛᱚᱭ ᱢᱩᱜᱽᱫᱷᱚ ᱞᱮᱱᱟ ᱥᱮ ᱩᱱᱤ ᱨᱩᱯ ᱨᱮᱱᱟᱜ ᱢᱟᱭᱟ ᱡᱟᱞ ᱛᱮᱭ ᱡᱷᱟᱹᱞᱤ ᱞᱮᱱᱟ ᱡᱮ ᱟᱡᱨᱮᱱ ᱠᱩᱲᱤ ᱡᱟᱦᱟᱸ ᱥᱮᱫ ᱜᱮ ᱪᱟᱞᱟᱜ ᱠᱟᱱ ᱛᱟᱦᱮᱸᱱ, ᱚᱱᱛᱮ ᱜᱮ ᱩᱱᱤᱭᱟᱜ ᱵᱚᱦᱚᱜ ᱟᱹᱪᱩᱨᱚᱜ ᱠᱟᱱ ᱛᱟᱭ ᱛᱟᱦᱮᱱᱟ᱾ ᱡᱮᱢᱚᱱ ᱱᱚᱛᱮ ᱥᱟᱢᱟᱝ ᱥᱮᱫ ᱮ ᱠᱚᱭᱚᱜ ᱠᱟᱫᱟ, ᱡᱩᱫᱤ ᱟᱡᱨᱮᱱ ᱠᱩᱲᱤ ᱡᱩᱫᱤ ᱡᱚᱡᱚᱢ ᱥᱮᱫ ᱟᱹᱪᱩᱨᱚᱜ ᱠᱟᱱ ᱠᱷᱟᱡ, ᱱᱚᱛᱮ ᱟᱹᱪᱩᱨᱚᱜ ᱠᱟᱱ ᱛᱟᱭᱟ ᱵᱚᱦᱚᱜ, ᱟᱨ ᱱᱚᱛᱮ ᱨᱮ ᱢᱤᱫᱴᱮᱱ ᱵᱚᱦᱚᱜ ᱵᱮᱱᱟᱜ ᱠᱟᱱ ᱛᱟᱭᱟ, ᱢᱮᱫᱦᱟ ᱵᱮᱱᱟᱜ ᱠᱟᱱ ᱛᱟᱭᱟ᱾ ᱚᱱᱠᱟ ᱠᱟᱛᱮ ᱟᱵᱟᱨ ᱫᱮᱭᱟ ᱥᱮᱫ ᱮ ᱪᱟᱞᱟᱜ ᱠᱟᱱᱟ, ᱫᱮᱭᱟ ᱥᱮᱫ ᱦᱚᱸ ᱢᱤᱫᱴᱮᱱ ᱵᱚᱦᱚᱜ ᱵᱮᱱᱟᱜ ᱠᱟᱱ ᱛᱟᱭᱟ᱾ ᱱᱮᱛᱮ ᱞᱮᱸᱜᱟ ᱥᱮᱫ ᱮ ᱪᱟᱞᱟᱜ ᱠᱟᱱᱟ, ᱱᱤᱭᱟᱹ ᱟᱲᱮ ᱪᱟᱞᱟᱜ ᱠᱟᱱᱟ, ᱛᱚᱠᱷᱚᱱ ᱦᱚᱸ ᱠᱤᱱᱛᱩ ᱚᱱᱛᱮ ᱢᱤᱫᱴᱮᱱ ᱢᱮᱫᱦᱟ ᱵᱮᱱᱟᱜ ᱠᱟᱱ ᱛᱟᱭᱟ᱾ ᱚᱱᱠᱟ ᱠᱟᱛᱮ ᱵᱨᱚᱦᱢᱟᱣᱟᱜ ᱫᱚ ᱵᱚᱞᱮ ᱢᱚᱬᱮ ᱜᱚᱴᱮᱡ ᱵᱚᱦᱚᱜ ᱫᱷᱟᱹᱵᱤᱡ ᱵᱮᱱᱟᱣ ᱞᱮᱱ ᱛᱟᱭᱟ᱾ ᱪᱮᱛᱟᱱ ᱥᱮᱫ ᱡᱚᱠᱷᱚᱱᱮ ᱨᱟᱠᱟᱵ ᱮᱱᱟ, ᱛᱚᱠᱷᱚᱱ ᱟᱵᱟᱨ ᱪᱮᱛᱟᱱ ᱥᱮᱫ ᱦᱚᱸ ᱢᱤᱫᱴᱮᱱ ᱵᱚᱦᱚᱜ ᱵᱮᱱᱟᱣ ᱮᱱ ᱛᱟᱭᱟ᱾ ᱚᱱᱮ ᱚᱱᱠᱟ ᱠᱟᱛᱮ ᱡᱟᱦᱟᱸ ᱥᱮᱫ ᱜᱮᱭ ᱪᱟᱞᱟᱜ ᱠᱟᱱ ᱛᱟᱦᱮᱸᱱ, ᱵᱨᱚᱦᱢᱟ ᱟᱡᱨᱮᱱ ᱠᱩᱲᱤ ᱠᱟᱱ ᱜᱮᱭᱟᱭ, ᱠᱤᱱᱛᱩ ᱟᱡᱨᱮᱱ ᱠᱩᱲᱤ ᱠᱟᱛᱮ ᱨᱮᱦᱚᱸ ᱮᱛᱚ ᱨᱩᱯᱚᱵᱚᱛᱤ ᱛᱟᱦᱮᱸ ᱠᱟᱱᱟ ᱡᱮ ᱡᱟᱦᱟᱸ ᱥᱮᱫ ᱜᱮᱭ ᱪᱟᱞᱟᱜ ᱠᱟᱱ ᱛᱟᱦᱮᱸᱱ, ᱟᱡ ᱵᱟᱵᱟᱣᱟᱜ ᱠᱩᱫᱨᱤᱥᱴᱤ ᱠᱷᱚᱡ, ᱵᱨᱚᱦᱢᱟᱣᱟᱜ ᱠᱩᱫᱨᱤᱥᱴᱤ ᱠᱷᱚᱡ ᱩᱱᱤ ᱵᱟᱭ ᱵᱟᱧᱪᱟᱣ ᱫᱟᱲᱮᱭᱟᱫᱟ᱾ ᱞᱟᱥᱴ ᱨᱮ ᱥᱤᱠᱟᱨ ᱦᱩᱭᱮᱱ ᱛᱟᱭᱟ ᱥᱮ ᱢᱟᱱᱟᱣ ᱵᱟᱛᱟᱣ ᱦᱩᱭᱮᱱ ᱛᱟᱭᱟ ᱟᱡ ᱵᱟᱵᱟ ᱥᱟᱛᱮ ᱵᱟᱯᱞᱟᱜ ᱞᱟᱹᱜᱤᱫ ᱥᱮ ᱥᱟᱨᱤᱨᱤᱠ ᱥᱚᱢᱯᱚᱨᱠᱚᱭ ᱞᱟᱹᱜᱤᱫ᱾ ᱩᱱᱤ ᱫᱚᱭ ᱦᱩᱭᱩᱜ ᱠᱟᱱᱟ ᱚᱠᱚᱭ? ᱥᱚᱨᱚᱥᱚᱛᱤ, ᱡᱟᱦᱟᱸᱭ ᱫᱚ ᱟᱵᱚ ᱵᱤᱫᱽᱫᱟ ᱫᱮᱵᱤ ᱢᱮᱱᱛᱮᱵᱚᱱ ᱥᱠᱩᱞ ᱠᱚᱞᱮᱡᱽ ᱠᱚᱨᱮ ᱵᱚᱱ ᱪᱮᱫ ᱟᱹᱜᱩᱭᱮᱫᱟ, ᱥᱠᱩᱞ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ᱾ ᱡᱮᱦᱮᱛᱩ ᱚᱸᱰᱮ ᱫᱚ ᱥᱠᱩᱞ ᱠᱚᱞᱮᱡᱽ ᱨᱮᱫᱚ ᱟᱵᱚ ᱥᱟᱱᱛᱟᱲ ᱠᱟᱱ ᱨᱮᱦᱚᱸ ᱵᱚᱱ ᱦᱤᱱᱫᱩᱣᱟᱜ ᱟᱹᱨᱤᱪᱟᱹᱞᱤ, ᱠᱟᱞᱪᱟᱨ, ᱠᱨᱤᱥᱴᱤ ᱠᱟᱞᱪᱟᱨ ᱵᱚᱱ ᱪᱮᱫ ᱮᱫᱟ᱾ ᱡᱮᱦᱮᱛᱩ ᱟᱵᱚ ᱥᱠᱩᱞ ᱨᱮᱵᱚᱱ ᱯᱟᱲᱦᱟᱜ ᱠᱟᱱᱟ, ᱥᱠᱩᱞ ᱠᱚᱨᱮ ᱮᱴᱟᱜ ᱡᱟᱹᱛᱤᱭᱟᱜ, ᱟᱵᱚ ᱥᱟᱱᱛᱟᱲ ᱠᱚᱣᱟᱜ ᱵᱟᱫ ᱫᱤᱭᱮ ᱮᱴᱟᱜ ᱡᱟᱹᱛᱤᱭᱟᱜ, ᱫᱤᱠᱩ ᱯᱩᱥᱤᱭᱟᱜ, ᱪᱷᱟᱹᱛᱤᱠ ᱠᱚᱣᱟᱜ ᱚᱨᱥᱚᱝ ᱟᱵᱚ ᱴᱷᱮᱱ ᱦᱤᱡᱩᱜ ᱠᱟᱱᱟ, ᱥᱮ ᱩᱱᱠᱩᱣᱟᱜ ᱠᱨᱤᱥᱴᱤ ᱠᱟᱞᱪᱟᱨ ᱵᱚᱱ ᱯᱟᱲᱦᱟᱣ ᱮᱫᱟ, ᱥᱮ ᱩᱱᱠᱩ ᱨᱮᱱ ᱫᱮᱵ ᱫᱮᱵᱤ ᱠᱚᱵᱚᱱ ᱯᱟᱲᱦᱟᱣ ᱧᱟᱢᱮᱫ ᱠᱚᱣᱟ᱾ ᱟᱫᱚ ᱦᱚᱸᱜᱼᱚ ᱱᱚᱝᱠᱟ ᱩᱱᱠᱩᱣᱟᱜ ᱫᱷᱚᱨᱢᱚ ᱜᱨᱚᱱᱛᱷᱚ ᱨᱮᱜᱮ ᱚᱱᱠᱟ ᱚᱞ ᱦᱮᱱᱟᱜ ᱠᱟᱫᱟ ᱡᱮ ᱵᱨᱚᱦᱢᱟ ᱨᱮᱱ ᱠᱩᱲᱤ ᱠᱟᱱᱟᱭ ᱥᱚᱨᱚᱥᱚᱛᱤ, ᱩᱱᱤ ᱥᱟᱛᱮᱜ ᱜᱮ, ᱟᱡᱨᱮᱱ ᱠᱩᱲᱤ ᱥᱟᱛᱮᱜ ᱜᱮ ᱥᱟᱨᱤᱨᱤᱠ ᱥᱚᱢᱯᱚᱨᱠᱚ ᱞᱮᱫᱟ, ᱥᱮᱵᱚᱱ ᱢᱮᱱ ᱫᱟᱲᱮᱭᱟᱜᱼᱟ ᱢᱤᱫ ᱨᱚᱠᱚᱢ ᱵᱟᱹᱲᱤᱡ ᱥᱟᱹᱜᱟᱹᱭ ᱛᱮᱠᱤᱱ ᱛᱚᱯᱚᱞ ᱞᱮᱱᱟ ᱥᱮᱠᱤᱱ ᱠᱚᱨᱟᱣ ᱞᱮᱫᱟ᱾ ᱟᱨ ᱩᱱᱤ ᱥᱚᱨᱚᱥᱚᱛᱤ ᱜᱮ ᱱᱤᱛᱚᱜ ᱵᱤᱫᱽᱫᱟ ᱫᱮᱵᱤ ᱢᱮᱱᱛᱮ ᱠᱚ ᱯᱩᱡᱟᱹᱣᱟᱭ ᱠᱟᱱᱟ᱾ ᱟᱨ ᱠᱚᱭᱮᱠ ᱫᱤᱱ ᱯᱚᱨ ᱜᱮ ᱦᱟᱸᱜ ᱥᱚᱨᱚᱥᱚᱛᱤ ᱯᱩᱡᱟᱹ ᱦᱤᱡᱩᱜ ᱠᱟᱱᱟ᱾ ᱢᱮᱱᱠᱷᱟᱱ ᱱᱚᱰᱮ ᱯᱮ ᱠᱩᱞᱤᱧᱟ, ᱪᱮᱫᱟᱜ ᱟᱢ ᱩᱱᱠᱩ ᱨᱮᱱ, ᱮᱴᱟᱜ ᱪᱷᱟᱹᱛᱤᱠ ᱠᱚᱨᱮᱱ ᱥᱮ ᱵᱟᱵᱲᱮ ᱠᱚᱨᱮᱱ ᱫᱮᱵ ᱫᱮᱵᱤ ᱥᱮ ᱦᱤᱱᱫᱩ ᱠᱚᱨᱮᱱ ᱫᱮᱵ ᱫᱮᱵᱤ ᱟᱢᱮᱢ ᱱᱚᱰᱮ ᱵᱟᱹᱲᱤᱡ ᱮᱢ ᱜᱟᱦᱟᱣᱮᱫ ᱛᱟᱭᱟ, ᱪᱮᱫᱟᱜ ᱮᱢ ᱞᱟᱹᱭᱮᱫ ᱛᱟᱭᱟ? ᱠᱟᱨᱚᱱ ᱫᱚ ᱪᱮᱫ? ᱠᱟᱨᱚᱱ ᱫᱚ ᱦᱩᱭᱩᱜ ᱠᱟᱱᱟ, ᱟᱵᱚ ᱥᱟᱱᱛᱟᱲ ᱠᱚᱵᱚᱱ ᱧᱮᱞ ᱠᱚᱣᱟ ᱱᱤᱛᱚᱜ ᱫᱤᱠᱩ ᱯᱩᱥᱤ ᱞᱮᱠᱟ ᱥᱮ ᱦᱤᱱᱫᱩ ᱠᱚ ᱪᱷᱟᱹᱛᱤᱠ ᱠᱚ ᱞᱮᱠᱟ ᱦᱟᱸᱜ ᱟᱹᱰᱤ ᱫᱷᱩᱢ ᱫᱷᱟᱲᱟᱠᱟ, ᱢᱟᱱᱮ ᱟᱹᱰᱤ ᱫᱷᱩᱢᱫᱷᱟᱢ ᱠᱚᱨᱮ ᱢᱟᱭᱤᱠ ᱵᱚᱠᱥ ᱫᱤᱭᱮ ᱯᱮᱱᱰᱮᱞ ᱟᱛᱮ ᱥᱚᱨᱚᱥᱚᱛᱤ ᱵᱚᱱ ᱯᱩᱡᱟᱹᱭᱮᱫ ᱠᱚᱣᱟ᱾ ᱟᱫᱚᱢ ᱠᱚᱫᱚ ᱵᱟᱵᱲᱮ ᱟᱹᱜᱩ ᱠᱟᱛᱮ ᱦᱚᱸ ᱢᱟᱱᱮ ᱥᱚᱨᱚᱥᱚᱛᱤ ᱠᱚ ᱯᱩᱡᱟᱹᱭᱮᱫ ᱠᱚᱣᱟ, ᱟᱠᱚ ᱛᱮ ᱵᱟᱵᱲᱮ ᱫᱤᱭᱮ ᱠᱚ ᱯᱩᱡᱟᱹᱭᱮᱫ ᱠᱚᱣᱟ᱾ ᱚᱱᱟ ᱦᱚᱸ ᱥᱚᱝᱥᱠᱨᱤᱛ ᱥᱞᱳᱠ ᱥᱮ ᱥᱚᱝᱥᱠᱨᱤᱛ ᱡᱮᱴᱟ ᱟᱠᱚᱣᱟᱜ ᱢᱚᱱᱛᱨᱚ ᱦᱮᱱᱟᱜ ᱟᱠᱟᱫ, ᱚᱱᱟ ᱢᱟᱫᱽᱫᱷᱚᱢ ᱛᱮ ᱥᱮ ᱩᱱᱠᱩᱣᱟᱜ ᱨᱤᱛᱤ ᱱᱤᱛᱤ ᱛᱮ ᱠᱚ ᱯᱩᱡᱟᱹᱭᱮᱫ ᱠᱚᱣᱟ᱾ ᱟᱫᱚᱢ ᱠᱚᱫᱚ ᱟᱵᱟᱨ ᱢᱤᱫ ᱫᱷᱟᱯ ᱞᱟᱦᱟ ᱠᱟᱛᱮ, ᱢᱤᱫ ᱫᱷᱚᱢ ᱞᱟᱦᱟ ᱠᱟᱛᱮ ᱟᱵᱚ ᱥᱟᱱᱛᱟᱲ ᱛᱮᱠᱚ ᱯᱩᱡᱟᱹᱭᱮᱫ, ᱥᱟᱱᱛᱟᱲᱟᱜ ᱵᱟᱠᱷᱮᱲ ᱛᱟᱞᱟᱛᱮ ᱥᱮ ᱥᱟᱱᱛᱟᱲ ᱜᱮᱠᱚ ᱯᱩᱡᱟᱹᱭᱮᱫᱟ᱾ ᱵᱟᱵᱲᱮ ᱫᱚ ᱟᱫᱚᱢ ᱴᱷᱮᱱ ᱦᱚᱸ ᱵᱟᱠᱚ ᱟᱹᱜᱩᱭᱮᱫ ᱠᱚᱣᱟ᱾ ᱪᱮᱫᱟᱜ ᱤᱧ ᱢᱮᱱᱫᱟ ᱱᱤᱭᱟᱹ ᱠᱚ ᱠᱟᱛᱷᱟ? ᱠᱟᱨᱚᱱ ᱫᱚ ᱦᱩᱭᱩᱜ ᱠᱟᱱᱟ, ᱦᱚᱸᱜᱼᱚᱭ ᱡᱮ ᱟᱵᱚ ᱥᱟᱱᱛᱟᱲ ᱠᱚ ᱵᱤᱵᱷᱤᱱᱱᱚ ᱟᱛᱳ ᱨᱮ, ᱵᱤᱵᱷᱤᱱᱱᱚ ᱡᱟᱭᱜᱟ ᱨᱮ, ᱥᱮ ᱡᱟᱦᱟᱸᱭ ᱠᱚ ᱯᱟᱹᱴᱷᱩᱣᱟᱹ ᱜᱤᱫᱽᱨᱟᱹ ᱠᱚᱦᱚᱸ ᱠᱚ ᱯᱟᱲᱦᱟᱜ ᱠᱟᱱ ᱛᱟᱵᱚᱱᱟ ᱥᱠᱩᱞ ᱠᱚᱞᱮᱡᱽ ᱠᱚᱨᱮ, ᱩᱱᱠᱩ ᱦᱚᱸ ᱫᱤᱠᱩ ᱠᱚᱣᱟᱜ ᱚᱨᱥᱚᱝ ᱛᱮ ᱥᱮ ᱫᱤᱠᱩ ᱯᱩᱥᱤ ᱠᱚᱣᱟᱜ ᱱᱚᱜᱼᱚᱭ ᱡᱮ ᱥᱚᱨᱚᱥᱚᱛᱤ ᱯᱩᱡᱟᱹ ᱩᱱᱠᱩ ᱟᱵᱚ ᱥᱟᱱᱛᱟᱲ ᱥᱚᱢᱟᱡᱽ ᱨᱮ ᱠᱚ ᱵᱚᱞᱚᱭᱮᱫ ᱠᱟᱱ, ᱦᱮᱸ ᱮᱸᱰᱮ ᱜᱮ ᱤᱧ ᱞᱮᱠᱟᱱ ᱠᱚ ᱟᱭᱢᱟ ᱦᱚᱲᱟᱜ ᱢᱟᱛᱷᱟ ᱵᱮᱛᱷᱟ᱾ ᱟᱵᱚ ᱠᱚᱣᱟᱜ ᱫᱚ, ᱟᱵᱚ ᱥᱟᱱᱛᱟᱲᱟᱜ ᱫᱚ ᱠᱳᱱᱳ ᱢᱩᱨᱛᱤ ᱯᱩᱡᱟᱹ ᱵᱟᱹᱱᱩᱜ ᱟᱠᱟᱫ ᱛᱟᱵᱚᱱᱟ, ᱥᱮ ᱟᱵᱚᱨᱮᱱ ᱫᱚ ᱠᱳᱱᱳ ᱱᱚᱝᱠᱟᱱ ᱦᱟᱥᱟ ᱨᱮᱱ ᱵᱮᱱᱟᱣ ᱠᱟᱛᱮ ᱡᱟᱦᱟᱸᱭ ᱵᱚᱱ ᱯᱩᱡᱟᱹ ᱟᱠᱚᱣᱟ, ᱚᱱᱠᱟᱱ ᱠᱚ ᱵᱚᱸᱜᱟ ᱵᱩᱨᱩ ᱵᱟᱹᱱᱩᱜ ᱠᱚ ᱛᱟᱵᱚᱱᱟ᱾ ᱢᱮᱱᱠᱷᱟᱱ ᱱᱩᱭ ᱥᱚᱨᱚᱥᱚᱛᱤ ᱫᱚ ᱟᱵᱚ ᱥᱟᱱᱛᱟᱲ ᱠᱚᱨᱮᱱ ᱦᱚᱸᱭ ᱵᱟᱝ ᱠᱟᱱᱟ, ᱚᱛᱷᱚᱪᱚ ᱟᱵᱚ ᱥᱟᱱᱛᱟᱲ ᱥᱚᱢᱟᱡᱽ ᱨᱮ ᱱᱩᱭ ᱵᱚᱞᱚᱭ ᱨᱮᱱᱟᱜ ᱢᱤᱫᱴᱮᱱ ᱱᱚᱜᱼᱚᱭ ᱡᱮ ᱯᱨᱚᱪᱚᱞᱚᱱ ᱠᱚ ᱮᱦᱚᱵ ᱟᱠᱟᱫ ᱥᱮ ᱠᱚ ᱪᱟᱞᱟᱣᱮᱫ ᱠᱟᱱ, ᱦᱚᱸᱜᱼᱚ ᱚᱸᱰᱮ ᱜᱮ ᱟᱞᱮ ᱠᱚᱣᱟᱜ ᱥᱮ ᱤᱧ ᱞᱮᱠᱟᱱ ᱠᱚ ᱦᱚᱲᱟᱜ ᱫᱚ ᱢᱟᱛᱷᱟ ᱵᱮᱛᱷᱟ᱾ ᱪᱮᱫᱟᱜ ᱥᱮ ᱱᱩᱭ ᱫᱚ ᱟᱵᱚᱨᱮᱱ ᱵᱚᱸᱜᱟ ᱵᱩᱨᱩᱭ ᱵᱟᱝ ᱠᱟᱱᱟ, ᱚᱛᱷᱚᱪᱚ ᱵᱚᱱ ᱯᱩᱡᱟᱹᱣᱟᱭ ᱠᱟᱱᱟ᱾ ᱱᱚᱝᱠᱟ ᱜᱮ ᱡᱩᱫᱤ ᱠᱚ ᱧᱮᱞ ᱤᱫᱤᱭᱟ ᱛᱟᱭᱚᱢ ᱫᱟᱨᱟᱢ ᱨᱮᱱ ᱯᱚᱯᱚᱝᱲᱟ, ᱛᱟᱦᱞᱮ ᱩᱱᱠᱩ ᱦᱚᱸᱛᱚ ᱚᱱᱠᱟ ᱠᱚ ᱯᱩᱡᱟᱹ ᱤᱫᱤ ᱠᱚᱣᱟ᱾ ᱥᱩᱛᱚᱨᱟᱝ ᱱᱚᱰᱮ ᱟᱵᱚᱣᱟᱜ ᱥᱟᱱᱛᱟᱲ ᱥᱚᱢᱟᱡᱽ ᱨᱮ ᱢᱤᱫᱴᱮᱱ ᱢᱩᱨᱛᱤ ᱯᱩᱡᱟᱹ ᱨᱮᱱᱟᱜ ᱚᱨᱥᱚᱝ ᱵᱚᱞᱚᱜ ᱠᱟᱱᱟ᱾ ᱱᱮᱛᱟᱨ ᱫᱚ ᱠᱷᱟᱹᱞᱤ ᱵᱳᱭ ᱯᱟᱲᱦᱟᱣ ᱛᱮᱫᱚ ᱜᱮᱭᱟᱱᱮᱢ ᱦᱟᱛᱟᱣ ᱚᱱᱠᱟᱱᱟᱜ ᱫᱚ ᱵᱟᱝ, ᱵᱤᱵᱷᱤᱱᱱᱚ ᱢᱟᱫᱽᱫᱷᱚᱢ ᱛᱮ ᱱᱮᱛᱟᱨ ᱫᱚ ᱡᱟᱹᱥᱛᱤ ᱵᱟᱢ ᱚᱞᱚᱜ ᱯᱟᱲᱦᱟᱜ ᱠᱟᱱ ᱨᱮᱦᱚᱸ ᱠᱤᱱᱛᱩ ᱜᱮᱭᱟᱱᱮᱢ ᱟᱨᱡᱟᱣ ᱫᱟᱲᱮᱭᱟᱜᱼᱟ ᱥᱮᱢ ᱦᱟᱛᱟᱣ ᱫᱟᱲᱮᱭᱟᱜᱼᱟ᱾ ᱡᱟᱦᱟᱸ ᱠᱚ ᱯᱩᱛᱷᱤ, ᱞᱟᱹᱴᱩ ᱞᱟᱹᱴᱩ ᱯᱩᱛᱷᱤ ᱦᱮᱱᱟᱜ ᱟᱠᱟᱫᱟ, ᱡᱮ ᱠᱳᱱᱳ ᱯᱩᱛᱷᱤ ᱱᱮᱛᱟᱨ ᱫᱚ ᱚᱰᱤᱭᱳ ᱯᱷᱚᱨᱢ ᱛᱮᱦᱚᱸ ᱧᱟᱢᱚᱜ ᱠᱟᱱᱟ, ᱚᱱᱞᱟᱭᱤᱱ ᱛᱮᱦᱚᱸᱢ ᱧᱟᱢ ᱫᱟᱲᱮᱭᱟᱜᱼᱟ᱾ ᱟᱢ ᱢᱮᱱ ᱠᱷᱟᱡ ᱡᱩᱫᱤ ᱵᱳᱭᱤᱧ ᱯᱟᱲᱦᱟᱜᱼᱟ, ᱵᱳᱭ ᱯᱟᱲᱦᱟᱣ ᱠᱟᱛᱮ ᱵᱳᱭ ᱦᱚᱸᱢ ᱧᱟᱢ ᱫᱟᱲᱮᱭᱟᱜᱼᱟ᱾ ᱡᱩᱫᱤᱢ ᱢᱮᱱᱟ ᱤᱧ ᱫᱚ ᱠᱟᱬᱟ ᱜᱤᱭᱟᱹᱧ, ᱤᱧ ᱫᱚ ᱪᱤᱠᱟᱛᱮᱧ ᱜᱮᱭᱟᱱᱤᱧ ᱦᱟᱛᱟᱣᱟ, ᱪᱤᱠᱟᱛᱮᱧ ᱚᱨᱡᱚᱱᱟ, ᱚᱱᱟ ᱵᱟᱠᱷᱨᱟ ᱚᱰᱤᱭᱳ ᱵᱩᱠ ᱦᱮᱱᱟᱜ ᱟᱠᱟᱫᱟ ᱵᱟᱹᱵᱩ᱾ ᱱᱮᱛᱟᱨ ᱫᱚ ᱡᱟᱦᱟᱸ ᱞᱮᱠᱟ ᱠᱟᱛᱮ ᱜᱮᱢ ᱥᱮᱪᱮᱫ ᱫᱟᱲᱮᱭᱟᱜᱼᱟ᱾ ᱥᱮᱪᱮᱫ ᱨᱮᱱᱟᱜ ᱠᱳᱱᱳ ᱞᱤᱢᱤᱴ ᱵᱟᱹᱱᱩᱜᱼᱟ, ᱵᱟᱰᱟᱭ ᱨᱮᱱᱟᱜ ᱠᱳᱱᱳ ᱞᱤᱢᱤᱴ ᱵᱟᱹᱱᱩᱜᱼᱟ, ᱥᱮ ᱠᱳᱱᱳ ᱵᱟᱫᱽᱫᱷᱚ ᱵᱟᱫᱷᱚᱠᱚᱛᱟ ᱵᱟᱹᱱᱩᱜᱼᱟ ᱡᱮ ᱟᱢ ᱫᱚ ᱵᱳᱭ ᱥᱠᱩᱞ ᱤᱭᱩᱱᱤᱵᱷᱟᱨᱥᱤᱴᱤ ᱨᱮ ᱵᱷᱚᱨᱛᱤ ᱠᱟᱛᱮ ᱜᱮ ᱜᱮᱭᱟᱱ ᱦᱟᱛᱟᱣ ᱦᱩᱭᱩᱜ ᱛᱟᱢᱟ᱾ ᱡᱟᱦᱟᱸ ᱠᱷᱚᱡ ᱜᱮᱢ ᱦᱟᱛᱟᱣ ᱫᱟᱲᱮᱭᱟᱜᱼᱟ, ᱡᱚᱛᱚ ᱡᱟᱭᱜᱟ ᱠᱷᱚᱡ ᱜᱮᱢ ᱦᱟᱛᱟᱣ ᱫᱟᱲᱮᱭᱟᱜᱼᱟ᱾ ᱡᱚᱛᱚ ᱦᱚᱲᱟᱜ ᱛᱤᱨᱮ ᱱᱮᱛᱟᱨ ᱥᱢᱟᱨᱴ ᱯᱷᱳᱱ ᱵᱚᱱ ᱵᱮᱵᱚᱦᱟᱨ ᱮᱫᱟ, ᱡᱚᱛᱚ ᱦᱚᱲ ᱜᱮ ᱱᱮᱛᱟᱨ ᱮᱱᱰᱨᱚᱭᱮᱰ ᱯᱷᱳᱱ ᱵᱚᱱ ᱵᱮᱵᱚᱦᱟᱨ ᱮᱫᱟ, ᱡᱚᱛᱚ ᱦᱚᱲ ᱜᱮ ᱱᱤᱛᱚᱜ ᱚᱱᱞᱟᱭᱤᱱ ᱜᱩᱜᱩᱞ ᱠᱟᱛᱮ ᱦᱚᱸᱵᱚᱱ ᱪᱮᱫ ᱫᱟᱲᱮᱭᱟᱜᱼᱟ, ᱥᱮ ᱡᱮ ᱠᱳᱱᱳ ᱯᱞᱟᱴᱯᱷᱚᱨᱢ, ᱤᱭᱩᱴᱩᱵᱽ, ᱯᱷᱮᱥᱵᱩᱠ ᱵᱚᱱ ᱢᱮᱱ ᱫᱟᱲᱮᱭᱟᱜ, ᱥᱮ ᱟᱨᱦᱚᱸ ᱟᱭᱢᱟ ᱯᱞᱟᱴᱯᱷᱚᱨᱢ ᱦᱮᱱᱟᱜ ᱠᱟᱫᱟ, ᱚᱱᱟ ᱠᱚᱫᱚ ᱦᱟᱸᱜ ᱵᱟᱹᱧ ᱧᱩᱢ ᱮᱫᱟ᱾ ᱛᱚᱵᱚᱱ ᱵᱩᱡᱽ ᱠᱮᱫᱟ ᱥᱚᱨᱚᱥᱚᱛᱤ ᱫᱚ ᱟᱵᱚᱨᱮᱱ ᱫᱚᱭ ᱵᱟᱝ ᱠᱟᱱᱟ ᱵᱚᱸᱜᱟ ᱵᱩᱨᱩ᱾ ᱟᱵᱚ ᱡᱮᱦᱮᱛᱩ ᱫᱤᱠᱩ ᱯᱩᱥᱤᱭᱟᱜ ᱥᱠᱩᱞ ᱠᱚᱞᱮᱡᱽ, ᱩᱱᱠᱩᱣᱟᱜ ᱥᱤᱞᱮᱵᱟᱥ ᱵᱚᱱ ᱯᱟᱲᱦᱟᱣ ᱮᱫᱟ, ᱩᱱᱠᱩᱣᱟᱜ ᱟᱹᱨᱤᱪᱟᱹᱞᱤ ᱫᱷᱚᱨᱚᱢ ᱠᱚᱨᱚᱢ ᱵᱚᱱ ᱯᱟᱲᱦᱟᱣ ᱮᱫᱟ, ᱩᱱᱠᱩ ᱞᱮᱠᱟ ᱵᱚᱱ ᱥᱮᱪᱮᱫᱚᱜ ᱠᱟᱱᱟ᱾ ᱥᱩᱛᱚᱨᱟᱝ ᱩᱱᱠᱩᱣᱟᱜ ᱚᱨᱥᱚᱝ ᱟᱵᱚ ᱛᱟᱞᱟᱨᱮ ᱦᱤᱡᱩᱜ ᱫᱚ ᱥᱟᱵᱷᱟᱵᱤᱠ ᱜᱮᱭᱟ᱾ ᱢᱮᱱᱠᱷᱟᱱ ᱩᱱᱠᱩ ᱨᱮᱱ ᱵᱚᱸᱜᱟ ᱵᱩᱨᱩ ᱟᱵᱚ ᱥᱟᱱᱛᱟᱲ ᱟᱛᱳ ᱨᱮ ᱯᱩᱡᱟᱹ ᱫᱚ ᱱᱤᱭᱟᱹ ᱫᱚ ᱵᱟᱝ ᱴᱷᱤᱠᱚᱜ ᱠᱟᱱᱟ᱾ ᱡᱟᱦᱟᱸᱭ ᱫᱚ ᱟᱡ ᱵᱟᱵᱟ ᱥᱟᱶ ᱵᱟᱹᱲᱤᱡ ᱥᱟᱹᱜᱟᱹᱭ ᱮ ᱫᱚᱦᱚᱭᱟ, ᱩᱱᱤ ᱠᱩᱲᱤ ᱟᱵᱚ ᱥᱟᱱᱛᱟᱲ ᱥᱚᱢᱟᱡᱽ ᱞᱮᱠᱟ ᱛᱮᱫᱚ ᱪᱤᱞᱤ ᱠᱚ ᱢᱮᱛᱟᱭᱟ ᱵᱟᱲᱟᱭ ᱜᱮᱭᱟ ᱯᱮ ᱛᱚ? ᱥᱮ ᱚᱠᱚᱭ ᱯᱮ ᱯᱩᱡᱟᱹᱣᱟᱭ ᱠᱟᱱᱟ ᱵᱩᱡᱽ ᱫᱟᱲᱮᱭᱟᱜ ᱠᱟᱱ ᱜᱮᱭᱟ ᱯᱮ ᱛᱚ? ᱚᱵᱚᱥᱥᱳᱭ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱯᱮ ᱮᱢ ᱫᱟᱲᱮᱭᱟᱜᱼᱟ ᱡᱮ ᱥᱚᱨᱚᱥᱚᱛᱤ ᱯᱩᱡᱟᱹ ᱛᱤᱱᱟᱹᱜ ᱟᱸᱴ ᱡᱚᱛᱷᱟᱛᱚᱜ ᱠᱟᱱᱟ, ᱱᱤᱭᱟᱹ ᱟᱵᱚ ᱥᱚᱢᱟᱡᱽ ᱨᱮ ᱵᱟᱹᱲᱤᱡ ᱚᱨᱥᱚᱝ ᱮ ᱟᱹᱜᱩᱭᱟ ᱥᱮ ᱵᱟᱭ ᱟᱹᱜᱩᱭᱟ, ᱚᱱᱟ ᱟᱯᱮ ᱠᱚᱢᱮᱱᱴ ᱵᱚᱠᱥ ᱨᱮ ᱚᱵᱚᱥᱥᱳᱭ ᱠᱚᱢᱮᱱᱴ ᱛᱟᱵᱚᱱ ᱯᱮ᱾ Thanks for watching. Hope you like the video. If you like the video, please like it and subscribe to the channel. Comment even if it's small. If you want to help us, click on the join button. And please share the video with your friends. Take care. See you again soon in a new video like this.